ᱡᱚᱦᱟᱨ, ᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱛᱮᱦᱮᱧ ᱟᱯᱮ ᱠᱚ ᱛᱟᱞᱟᱨᱤᱧ ᱥᱮᱴᱮᱨ ᱟᱠᱟᱱᱟ ᱢᱤᱫ ᱵᱟᱨ ᱠᱟᱛᱷᱟ ᱞᱟᱹᱯᱟᱹᱭ ᱟᱨ ᱪᱮᱯᱮᱫ ᱞᱟᱹᱜᱤᱫ᱾ ᱪᱮᱫᱟᱜ ᱠᱤ ᱱᱚᱣᱟ ᱵᱤᱠᱚᱴ ᱯᱚᱨᱤᱥᱛᱷᱤᱛᱤ ᱨᱮ ᱟᱵᱚ ᱟᱵᱚ ᱛᱮᱜᱮ ᱜᱟᱞᱢᱟᱨᱟᱣ ᱦᱩᱭᱩᱜᱼᱟ, ᱜᱟᱞᱢᱟᱨᱟᱣ ᱠᱟᱛᱮ ᱪᱮᱫ ᱦᱩᱭᱩᱜᱼᱟ, ᱨᱚᱯᱚᱲ ᱦᱩᱭᱩᱜᱼᱟ, ᱜᱟᱞᱢᱟᱨᱟᱣ ᱦᱩᱭᱩᱜᱼᱟ᱾ ᱛᱮᱦᱮᱧᱟᱜ ᱡᱟᱦᱟᱸ ᱴᱚᱯᱤᱠ ᱠᱟᱱᱟ, ᱱᱚᱣᱟ ᱫᱚ ᱦᱩᱭᱩᱜ ᱠᱟᱱᱟ ᱰᱤᱢᱟᱨᱠᱮᱥᱚᱱ ᱚᱯᱷ ᱞᱮᱱᱰ᱾ ᱟᱨ ᱵᱚᱸᱜᱟ ᱵᱩᱨᱩ ᱛᱷᱟᱱ ᱠᱚ ᱛᱟᱵᱚ, ᱡᱮᱛᱮ ᱦᱚᱲ ᱟᱵᱚ ᱥᱟᱱᱛᱟᱲ, ᱞᱟᱲᱠᱟ, ᱢᱟᱦᱞᱮ, ᱢᱩᱰᱟᱹ, ᱡᱟᱦᱟᱸ ᱛᱤᱱᱟᱹᱜ ᱜᱮ ᱟᱹᱫᱤᱢ ᱠᱚ ᱢᱮᱱᱟᱜ ᱠᱚᱣᱟ, ᱱᱩᱠᱩ ᱟᱹᱫᱤᱢ ᱠᱚᱣᱟᱜ ᱢᱤᱫᱴᱤᱡ ᱟᱹᱰᱤ ᱢᱟᱨᱟᱝ ᱯᱨᱚᱵᱞᱮᱢ ᱱᱤᱛᱚᱜ ᱦᱤᱡᱩᱜ ᱠᱟᱱ ᱫᱤᱱ, ᱡᱮ ᱱᱚᱣᱟ ᱟᱵᱚ ᱵᱟᱵᱚᱱ ᱫᱷᱮᱭᱟᱱᱟᱜ ᱠᱟᱱᱟ, ᱱᱚᱣᱟ ᱟᱹᱰᱤ ᱤᱢᱯᱚᱨᱴᱮᱱᱴ᱾ ᱱᱤᱛᱚᱜ ᱢᱟ ᱱᱟᱦᱟᱜ ᱟᱵᱚ ᱵᱚᱱ ᱥᱟᱸᱜᱮ ᱜᱮᱭᱟ, ᱚᱱᱟ ᱠᱷᱟᱹᱛᱤᱨ ᱛᱮ ᱡᱟᱹᱥᱛᱤ ᱯᱨᱚᱵᱞᱮᱢ ᱵᱟᱝ ᱦᱩᱭᱩᱜ ᱠᱟᱱᱟ᱾ ᱢᱮᱱᱠᱷᱟᱱ ᱵᱟᱹᱭ ᱵᱟᱹᱭ ᱛᱮ ᱡᱟᱦᱟᱸ ᱵᱟᱡᱟᱨ, ᱱᱟᱜᱟᱨ, ᱥᱟᱦᱟᱨ ᱢᱟᱨᱟᱝ ᱤᱫᱤᱜ ᱠᱟᱱᱟ, ᱯᱷᱟᱭᱞᱟᱣ ᱤᱫᱤᱜ ᱠᱟᱱᱟ, ᱱᱚᱣᱟ ᱡᱟᱭᱜᱟ ᱨᱮ ᱪᱷᱟᱹᱛᱤᱠ ᱯᱟᱴᱷᱚᱠ ᱪᱮ ᱟᱭᱢᱟ ᱚᱱᱠᱟᱱ ᱡᱟᱹᱛᱤ ᱥᱟᱶᱛᱟᱱ ᱦᱚᱲ ᱠᱚ ᱦᱮᱡ ᱤᱫᱤᱜ ᱠᱟᱱᱟ᱾ ᱵᱟᱹᱭ ᱵᱟᱹᱭ ᱛᱮ ᱤᱱᱠᱨᱳᱪᱢᱮᱱᱴ ᱦᱩᱭᱩᱜ ᱠᱟᱱᱟ, ᱟᱵᱚᱣᱟᱜ ᱡᱟᱭᱜᱟ ᱦᱟᱥᱟ ᱠᱚ ᱠᱟᱵᱽᱡᱟ ᱤᱫᱤᱭᱮᱫᱼᱟ᱾ ᱟᱨ ᱱᱚᱣᱟ ᱨᱮ ᱠᱤᱪᱷᱩ ᱜᱟᱱ ᱡᱟᱭᱜᱟ ᱠᱚ ᱢᱮᱱᱟᱜᱼᱟ, ᱟᱹᱰᱤ ᱢᱟᱨᱟᱝ ᱢᱟᱨᱟᱝ ᱡᱟᱭᱜᱟ ᱢᱮᱱᱟᱜ ᱛᱟᱵᱚ, ᱡᱟᱦᱟᱸ ᱞᱮᱠᱟ ᱢᱟᱲᱜᱷᱟᱴᱤ, ᱡᱟᱦᱮᱨ, ᱪᱮ ᱟᱭᱢᱟ ᱜᱟᱱ ᱵᱚᱸᱜᱟ ᱵᱩᱨᱩ ᱛᱷᱟᱱ ᱠᱚ ᱱᱤᱛᱚᱜ ᱦᱟᱹᱵᱤᱡ ᱰᱤᱢᱟᱨᱠᱮᱥᱚᱱ ᱠᱟᱛᱮᱫ ᱪᱮ ᱚᱱᱟ ᱱᱟᱹᱯᱤ ᱛᱩᱞᱟᱹ ᱠᱟᱛᱮᱫ ᱜᱷᱮᱨᱟᱵᱚᱱᱫᱤ ᱵᱟᱝ ᱦᱩᱭ ᱟᱠᱟᱱᱟ, ᱪᱮ ᱚᱱᱟ ᱡᱟᱭᱜᱟ ᱨᱮᱱᱟᱝ ᱨᱮᱡᱤᱥᱴᱨᱮᱥᱚᱱ ᱵᱟᱹᱱᱩᱜ ᱟᱹᱱᱤᱡ᱾ ᱱᱚᱣᱟ ᱟᱹᱰᱤ ᱢᱟᱨᱟᱝ ᱥᱚᱢᱚᱥᱥᱟ ᱠᱟᱱᱟ᱾ ᱛᱮᱦᱮᱧ ᱱᱚᱣᱟ ᱥᱚᱢᱚᱥᱥᱟ ᱪᱮᱫ ᱞᱮᱠᱟᱛᱮ ᱟᱵᱚ ᱵᱚᱱ ᱥᱚᱢᱟᱫᱷᱟᱱᱟ, ᱱᱚᱣᱟ ᱤᱫᱤ ᱠᱟᱛᱮ ᱜᱮᱵᱚᱱ ᱜᱟᱞᱚᱪ ᱜᱚᱴᱟᱭᱟ᱾ ᱟᱯᱮ ᱠᱚ ᱛᱟᱞᱟᱨᱮ ᱫᱤᱱ ᱦᱤᱞᱳᱜ ᱜᱮ ᱱᱟᱯᱟᱭ ᱠᱟᱛᱷᱟ ᱠᱚ ᱠᱷᱟᱴᱚ ᱢᱚᱪᱟᱛᱮ ᱞᱟᱹᱭ ᱥᱚᱫᱚᱨ ᱨᱮᱱᱟᱝ ᱞᱤᱧ ᱪᱮᱥᱴᱟᱭᱟ᱾ ᱪᱮᱫᱟᱜ ᱠᱤ ᱡᱩᱫᱤ ᱵᱟᱵᱚᱱ ᱠᱟᱹᱢᱤᱭᱟ ᱱᱤᱛᱚᱜ ᱠᱷᱚᱱ, ᱮᱱᱠᱷᱟᱱ ᱫᱚ ᱯᱟᱞᱮᱫ ᱚᱠᱛᱚ ᱚᱱᱠᱟᱱ ᱥᱮᱴᱮᱨᱚᱜ ᱠᱟᱱᱟ, ᱦᱟᱞᱮ ᱰᱟᱞᱮ ᱫᱟᱲᱮᱭᱟᱜᱼᱟ ᱵᱚᱱ, ᱦᱤᱨᱤᱡ ᱯᱟᱹᱥᱤᱨ ᱫᱟᱲᱮᱭᱟᱜᱼᱟ ᱵᱚᱱ᱾ ᱟᱹᱰᱤ ᱦᱚᱲ ᱠᱚ ᱢᱮᱱᱟ, "ᱟᱹᱰᱤ ᱰᱷᱮᱨ ᱥᱩᱠᱩᱢᱟᱨ ᱵᱟᱹᱵᱩᱭ ᱨᱚᱲᱟ", ᱢᱮᱱᱠᱷᱟᱱ ᱨᱚᱲ ᱫᱚ ᱞᱟᱹᱠᱛᱤ ᱠᱟᱱᱟ᱾ ᱱᱚᱣᱟ ᱚᱠᱛᱚ ᱜᱮ ᱠᱟᱱᱟ ᱨᱚᱲ ᱨᱮᱱᱟᱜ᱾ ᱡᱩᱫᱤ ᱵᱟᱢ ᱨᱚᱲᱟ, ᱟᱢ ᱵᱟᱝ ᱠᱚ ᱴᱷᱤᱠᱟᱹ ᱢᱮᱭᱟ, ᱵᱟᱝ ᱠᱚ ᱩᱯᱨᱩᱢ ᱢᱮᱭᱟ, ᱪᱮᱫ ᱦᱚᱸ ᱛᱟᱢ ᱵᱟᱭ ᱪᱟᱵᱟᱜᱼᱟ᱾ ᱚᱱᱠᱟᱜᱮ ᱟᱫᱚ ᱛᱮᱦᱮᱧᱟᱜ ᱡᱟᱦᱟᱸ ᱴᱚᱯᱤᱠ ᱠᱟᱱᱟ, ᱱᱚᱣᱟ ᱴᱚᱯᱤᱠ ᱟᱹᱰᱤ ᱤᱢᱯᱚᱨᱴᱮᱱᱴ ᱜᱮᱭᱟ᱾ ᱟᱨ ᱱᱚᱣᱟ ᱤᱢᱯᱚᱨᱴᱮᱱᱴ ᱴᱚᱯᱤᱠ ᱨᱮ ᱟᱯᱮ ᱠᱚᱣᱟᱜ ᱢᱚᱱᱮ ᱪᱮ ᱟᱯᱮ ᱠᱚᱣᱟᱜ ᱩᱭᱦᱟᱹᱨ ᱪᱮ ᱫᱤᱥᱟᱹ ᱡᱟᱦᱟᱸ ᱜᱮ ᱢᱮᱱᱟᱜᱼᱟ, ᱞᱮᱠᱤᱱ ᱚᱱᱟ ᱛᱟᱞᱟᱨᱮ ᱟᱹᱞᱤᱧᱟᱜ ᱩᱭᱦᱟᱹᱨ ᱟᱨ ᱫᱤᱥᱟᱹ ᱟᱯᱮ ᱠᱚ ᱛᱟᱞᱟ ᱨᱮᱞᱤᱧ ᱥᱚᱫᱚᱨᱮᱜᱼᱟ᱾ ᱱᱚᱣᱟ ᱡᱩᱫᱤ ᱟᱯᱮ ᱵᱮᱥ ᱯᱮ ᱵᱩᱡᱷᱟᱹᱣᱟ, ᱮᱱᱠᱷᱟᱱ ᱱᱤᱡᱮᱨ ᱱᱤᱡᱮᱨ ᱟᱹᱛᱩ ᱨᱮ ᱱᱚᱣᱟ ᱠᱟᱹᱢᱤ ᱢᱟ᱾ ᱪᱮᱫᱟᱜ ᱠᱤ ᱟᱵᱚ ᱫᱚ ᱟᱹᱛᱩ ᱟᱹᱛᱩ ᱛᱮ ᱫᱮᱥ ᱫᱤᱥᱚᱢ ᱡᱮᱛᱮᱱᱟᱜ ᱛᱚᱞ ᱟᱠᱟᱱᱟ᱾ ᱱᱤᱡᱮᱨ ᱱᱤᱡᱮᱨ ᱟᱹᱛᱩ ᱨᱮ ᱠᱟᱹᱢᱤ ᱢᱟ, ᱱᱤᱭᱟᱹ ᱜᱮ ᱟᱯᱮ ᱠᱚᱴᱷᱮᱱ ᱟᱨᱫᱟᱥ ᱛᱟᱦᱮᱱᱟ ᱱᱚᱣᱟ ᱵᱷᱤᱰᱤᱭᱳ ᱢᱟᱫᱽᱫᱷᱚᱢ ᱛᱮ᱾ ᱟᱨ ᱱᱚᱣᱟ ᱵᱷᱤᱰᱤᱭᱳ ᱵᱚᱱ ᱧᱮᱞ ᱠᱷᱟᱱ ᱡᱩᱫᱤ ᱵᱚᱱ ᱠᱩᱥᱤᱭᱟᱜᱼᱟ, ᱮᱱᱠᱷᱟᱱ ᱫᱚ ᱥᱮᱭᱟᱨ ᱢᱟ᱾ ᱡᱩᱫᱤ ᱡᱟᱦᱟᱸᱭ ᱜᱮ ᱱᱤᱛᱚᱜ ᱦᱟᱹᱵᱤᱡ ᱟᱹᱞᱤᱧᱟᱜ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱟᱹᱣᱨᱤ ᱵᱚᱱ ᱥᱟᱵᱥᱠᱨᱟᱭᱤᱵᱟ, ᱮᱱᱠᱷᱟᱱ ᱫᱚᱵᱚᱱ ᱥᱟᱵᱥᱠᱨᱟᱭᱤᱵ ᱢᱟ, ᱵᱮᱞ ᱵᱟᱴᱚᱱ ᱥᱟᱛ ᱨᱮ ᱫᱟᱵᱟᱣ ᱛᱚᱨᱟ ᱠᱟᱜ ᱢᱟ᱾ ᱚᱱᱟ ᱠᱚᱴᱷᱮᱱ ᱟᱯᱮ ᱴᱷᱮᱱ ᱞᱤᱧ ᱟᱥᱟᱭᱟ᱾ ᱛᱮᱦᱮᱧᱟᱜ ᱡᱟᱦᱟᱸ ᱴᱚᱯᱤᱠ ᱠᱟᱱᱟ ᱰᱤᱢᱟᱨᱠᱮᱥᱚᱱ ᱚᱯᱷ ᱞᱮᱱᱰ, ᱪᱮ ᱵᱟᱝ ᱟᱵᱚᱣᱟᱜ ᱵᱚᱸᱜᱟ ᱵᱩᱨᱩ ᱛᱷᱟᱱ ᱠᱚ ᱡᱟᱦᱟᱸ ᱜᱮ ᱢᱮᱱᱟᱜᱼᱟ, ᱢᱟᱲᱜᱷᱟᱹᱴᱤ ᱠᱚ, ᱡᱟᱦᱮᱨ ᱠᱚ, ᱥᱮᱸᱫᱽᱨᱟ ᱵᱚᱸᱜᱟ ᱛᱷᱟᱱ ᱠᱚ, ᱪᱮ ᱟᱹᱰᱤ ᱜᱟᱱ ᱚᱱᱠᱟᱱᱟᱜ ᱟᱵᱚᱣᱟᱜ ᱵᱚᱸᱜᱟ ᱵᱩᱨᱩ ᱛᱷᱟᱱ ᱛᱟᱦᱮᱱᱟ, ᱡᱟᱦᱟᱸ ᱱᱤᱛᱚᱜ ᱦᱟᱹᱵᱤᱡ ᱥᱚᱨᱠᱟᱨᱟᱜ ᱱᱟᱠᱥᱟ ᱨᱮ ᱪᱮ ᱥᱚᱨᱠᱟᱨᱟᱜ ᱠᱷᱟᱛᱟ ᱨᱮ ᱵᱟᱵᱚᱱ ᱪᱟᱲᱦᱟᱣ ᱦᱚᱪᱚ ᱟᱠᱟᱫᱼᱟ᱾ ᱟᱨ ᱚᱱᱟ ᱵᱟᱝ ᱪᱟᱲᱦᱟᱣ ᱦᱚᱪᱚ ᱠᱟᱛᱮᱫ ᱪᱮᱫ ᱠᱟᱨᱚᱱ, ᱪᱮᱫ ᱞᱮᱠᱟ ᱜᱷᱚᱴᱚᱱᱟ ᱜᱷᱚᱴᱟᱜ ᱠᱟᱱᱟ, ᱱᱚᱣᱟ ᱠᱚᱵᱚᱱ ᱜᱟᱞᱢᱟᱨᱟᱜᱼᱟ, ᱱᱚᱣᱟ ᱠᱚ ᱟᱯᱮ ᱛᱟᱞᱟ ᱨᱮᱞᱤᱧ ᱞᱟᱹᱭ ᱥᱚᱫᱚᱨᱟ᱾ ᱟᱨ ᱠᱤᱪᱷᱩ ᱜᱟᱱ ᱚᱱᱟ ᱩᱫᱟᱦᱚᱨᱚᱱ ᱠᱚᱞᱤᱧ ᱞᱟᱹᱭᱟ, ᱪᱮᱫ ᱞᱮᱠᱟ ᱤᱱᱠᱨᱳᱪᱢᱮᱱᱴ ᱦᱩᱭᱩᱜ ᱠᱟᱱᱟ᱾ ᱱᱚᱝᱠᱟ ᱜᱮ ᱟᱹᱰᱤ ᱥᱮᱫᱟᱭ ᱠᱷᱚᱱ, ᱥᱮᱨᱣᱟ ᱠᱷᱚᱱ ᱟᱵᱚ ᱵᱚᱱ ᱦᱮᱡ ᱟᱹᱜᱩ ᱟᱠᱟᱱᱟ, ᱛᱟᱦᱮᱸ ᱟᱹᱜᱩ ᱟᱠᱟᱱᱟ ᱵᱚᱱ᱾ ᱰᱤ ᱰᱟᱹᱰᱤ ᱵᱩᱨᱩ ᱦᱟᱨᱟ ᱢᱟᱜ ᱯᱷᱟᱫᱟ ᱠᱟᱛᱮᱫ ᱚᱲᱟᱜ ᱫᱩᱣᱟᱹᱨ ᱵᱚᱱ ᱵᱮᱱᱟᱣ ᱟᱠᱟᱫᱼᱟ᱾ ᱚᱱᱠᱟ ᱜᱮ ᱟᱵᱚ ᱵᱚᱸᱜᱟ ᱵᱩᱨᱩ ᱥᱮᱵᱟ ᱠᱚ ᱞᱟᱹᱜᱤᱫ ᱦᱚᱸ ᱡᱟᱦᱮᱨ ᱜᱟᱲ ᱠᱚᱵᱚᱱ ᱵᱮᱨᱮᱫ ᱟᱠᱟᱫᱼᱟ, ᱪᱮ ᱢᱟᱲ ᱜᱷᱟᱹᱴᱤ ᱠᱚ ᱟᱵᱚᱨᱮᱱ ᱦᱟᱲᱟᱢ ᱦᱟᱯᱲᱟᱢ ᱠᱚᱵᱚᱱ ᱛᱚᱯᱟ ᱠᱚ ᱞᱟᱹᱜᱤᱫ ᱪᱮ ᱨᱟᱯᱟᱜ ᱠᱚ ᱞᱟᱹᱜᱤᱫ ᱵᱚᱱ ᱵᱮᱱᱟᱣ ᱟᱠᱟᱫᱼᱟ᱾ ᱢᱮᱱᱠᱷᱟᱱ ᱛᱮᱦᱮᱧ ᱚᱱᱠᱟᱱ ᱡᱩᱜᱽ ᱥᱮᱴᱮᱨ ᱟᱠᱟᱱᱟ᱾ ᱡᱩᱜᱽ ᱫᱚ ᱪᱮᱫ, ᱥᱮᱫᱟᱭ ᱠᱷᱚᱱ ᱜᱮ ᱚᱛ ᱦᱟᱥᱟ ᱨᱮᱱᱟᱜ ᱞᱟᱹᱲᱦᱟᱹᱭ ᱜᱮ ᱦᱩᱭᱩᱜ ᱠᱟᱱᱟ᱾ ᱱᱚᱣᱟ ᱚᱛ ᱦᱟᱥᱟ ᱨᱮᱱᱟᱜ ᱞᱟᱹᱲᱦᱟᱹᱭ ᱜᱮ ᱪᱤᱨᱚᱠᱟᱞ ᱪᱟᱞᱟᱜᱼᱟ, ᱦᱟᱥᱟ ᱨᱮᱱᱟᱜ ᱞᱟᱹᱲᱦᱟᱹᱭ ᱜᱮ᱾ ᱮᱱᱠᱷᱟᱱ ᱱᱤᱛᱚᱜ ᱟᱹᱰᱤ ᱦᱚᱲ ᱚᱱᱠᱟ ᱜᱮ ᱥᱟᱦᱟᱨ ᱱᱟᱜᱟᱨ ᱵᱟᱡᱟᱨ ᱥᱩᱨ ᱨᱮ ᱟᱹᱛᱩ ᱠᱚ ᱫᱤᱥᱚᱢ ᱠᱚ ᱢᱮᱱᱟᱜ ᱛᱟᱵᱚᱱ, ᱱᱚᱣᱟ ᱟᱹᱛᱩ ᱫᱤᱥᱚᱢ ᱠᱚᱨᱮ ᱟᱹᱰᱤ ᱡᱳᱨ ᱦᱟᱨᱠᱮᱛ ᱠᱚᱪᱞᱚᱛ ᱦᱩᱭᱩᱜ ᱠᱟᱱᱟ᱾ ᱡᱟᱦᱟᱸ ᱛᱤᱱᱟᱹᱝ ᱜᱮ ᱵᱟᱡᱟᱨ ᱥᱩᱨ ᱨᱮ ᱟᱹᱛᱩ ᱫᱤᱥᱚᱢ ᱢᱮᱱᱟᱜᱼᱟ, ᱪᱮ ᱟᱹᱛᱩ ᱚᱲᱟᱜ ᱢᱮᱱᱟᱜᱼᱟ, ᱪᱮ ᱵᱟᱝ ᱵᱟᱡᱟᱨ ᱠᱷᱚᱱ 40 ᱠᱤᱞᱳᱢᱤᱴᱟᱨ, 50 ᱠᱤᱞᱳᱢᱤᱴᱟᱨ ᱫᱟᱭᱨᱮ ᱨᱮ ᱦᱤᱡᱩᱜ ᱠᱟᱱᱟ ᱢᱟᱨᱟᱝ ᱢᱟᱨᱟᱝ ᱥᱟᱦᱟᱨ, ᱡᱟᱦᱟᱸ ᱞᱮᱠᱟ ᱢᱤᱫᱴᱤᱡ ᱪᱷᱳᱴᱟ ᱥᱟ ᱥᱟᱦᱟᱨ ᱞᱤᱧ ᱢᱮᱱᱟ, ᱡᱟᱢᱥᱮᱫᱽᱯᱩᱨ ᱨᱮᱱᱟᱜ ᱠᱟᱛᱷᱟᱭᱟᱞᱤᱧ᱾ ᱡᱟᱢᱥᱮᱫᱽᱯᱩᱨ ᱟᱜ ᱤᱨᱫ ᱜᱤᱨᱫ ᱨᱮ ᱟᱹᱛᱩ ᱫᱤᱥᱚᱢ ᱜᱮ ᱢᱮᱱᱟᱜᱼᱟ, ᱪᱮᱫᱟᱜ ᱠᱤ ᱡᱟᱢᱥᱮᱫᱽᱯᱩᱨ ᱦᱚᱸ ᱟᱹᱛᱩ ᱠᱚ ᱩᱡᱟᱹᱲ ᱠᱟᱛᱮ ᱜᱮ ᱵᱮᱱᱟᱣ ᱟᱠᱟᱱᱟ᱾ ᱮᱱᱠᱷᱟᱱ ᱚᱱᱟ ᱠᱷᱟᱹᱛᱤᱨ ᱚᱱᱟ ᱥᱩᱨ ᱥᱟᱰᱜᱮ ᱫᱚ ᱟᱹᱛᱩ ᱜᱮ ᱢᱮᱱᱟᱜᱼᱟ᱾ ᱛᱚ ᱚᱱᱠᱟ ᱜᱮ ᱪᱟᱦᱮ ᱟᱫᱤᱛᱯᱩᱨᱮᱢ ᱢᱮᱱ, ᱪᱟᱦᱮ ᱡᱟᱢᱥᱮᱫᱽᱯᱩᱨᱮᱢ ᱢᱮᱱ, ᱱᱩᱠᱤᱱ ᱫᱚ ᱵᱟᱱᱟᱨ ᱢᱤᱫᱴᱤᱡ ᱡᱤᱱᱤᱥ ᱠᱟᱱ ᱜᱮᱭᱟ ᱠᱤᱱ᱾ ᱟᱨ ᱱᱚᱣᱟ ᱫᱷᱟᱨᱮ ᱫᱷᱟᱨᱮ ᱛᱮ ᱟᱹᱰᱤ ᱜᱟᱱ ᱚᱱᱠᱟ ᱜᱮ ᱟᱹᱫᱤᱢ ᱠᱚᱣᱟᱜ ᱢᱟᱲ ᱜᱷᱟᱹᱴᱤ ᱠᱚ ᱢᱮᱱᱟᱜᱼᱟ᱾ ᱱᱚᱣᱟ ᱢᱟᱲ ᱜᱷᱟᱹᱴᱤ ᱠᱚ ᱰᱤᱢᱟᱨᱠᱮᱥᱚᱱ ᱵᱟᱝ ᱠᱟᱨᱚᱱ ᱛᱮ, ᱪᱮ ᱥᱤᱳ, ᱵᱤᱰᱤᱳ, ᱪᱮ ᱱᱟᱠᱥᱟ ᱨᱮ ᱵᱟᱝ ᱪᱟᱲᱦᱟᱣ ᱠᱟᱨᱚᱱ ᱛᱮ, ᱛᱮᱦᱮᱧ ᱵᱷޫ ᱢᱟᱯᱷᱤᱭᱟ ᱠᱚ ᱪᱮ ᱵᱟᱝ ᱥᱚᱨᱠᱟᱨᱟᱜ ᱟᱹᱰᱤ ᱢᱟᱨᱟᱝ ᱯᱨᱚᱡᱮᱠᱴ ᱠᱚ ᱟᱭᱢᱟ ᱜᱟᱱ ᱦᱤᱡᱩᱜ ᱠᱟᱱᱟ ᱟᱨ ᱚᱱᱟ ᱵᱚᱱ ᱪᱟᱵᱟᱭᱮᱫᱼᱟ᱾ ᱦᱟᱹᱞᱤ ᱨᱮᱜᱮᱢ ᱟᱸᱡᱚᱢ ᱞᱮᱫᱟ, ᱩᱱᱟᱹᱜ ᱢᱟᱨᱟᱝ ᱡᱟᱦᱟᱸ ᱯᱟᱣᱟᱨ, ᱡᱟᱦᱟᱸ ᱵᱚᱱ ᱢᱮᱛᱟᱜᱟᱜ ᱠᱟᱱᱟ ᱣᱟᱴᱟᱨ ᱴᱨᱤᱴᱢᱮᱱᱴ ᱯᱞᱟᱱᱴ, ᱜᱤᱫᱤ ᱡᱷᱩᱯᱲᱤ ᱨᱮᱱᱟᱜ ᱠᱟᱛᱷᱟ ᱵᱚᱱ ᱟᱸᱡᱚᱢ ᱞᱮᱫᱟ᱾ ᱱᱚᱣᱟ ᱜᱤᱫᱤ ᱡᱷᱩᱯᱲᱤ ᱨᱮᱱᱟᱜ ᱢᱟᱲᱜᱷᱟᱹᱴᱤ ᱪᱮᱛᱟᱱ ᱨᱮᱠᱚ ᱵᱮᱱᱟᱣ ᱠᱮᱫ ᱜᱮᱭᱟ, ᱪᱮᱫ ᱦᱚᱸ ᱵᱟᱵᱚᱱ ᱪᱮᱠᱟ ᱫᱟᱲᱮᱭᱟᱫᱟ᱾ ᱨᱩᱠᱷᱟᱹᱣ ᱮᱱᱟ, ᱠᱟᱹᱢᱤ ᱨᱩᱠᱷᱟᱹᱣ ᱮᱱᱟ, ᱟᱹᱰᱤ ᱰᱷᱮᱨ ᱦᱩᱭ ᱠᱟᱱᱟ᱾ ᱢᱮᱱᱠᱷᱟᱱ ᱠᱟᱹᱢᱤ ᱚᱸᱰᱮ ᱠᱚ ᱟᱵᱚᱨᱮᱱ ᱦᱟᱲᱟᱢ ᱦᱟᱯᱲᱟᱢ ᱡᱟᱦᱟᱸᱭ ᱠᱚ ᱛᱚᱯᱟ ᱞᱮᱫ ᱠᱚᱣᱟ, ᱱᱩᱠᱩ ᱢᱟ ᱡᱮᱛᱮ ᱠᱚ ᱞᱟ ᱛᱩᱫ ᱠᱟᱫ ᱠᱚᱣᱟ ᱪᱮ ᱠᱚ ᱦᱟᱹᱴᱤᱧ ᱜᱤᱰᱤ ᱠᱟᱫ ᱠᱚᱣᱟ, ᱦᱟᱱᱛᱮ ᱱᱟᱛᱮ ᱠᱚ ᱪᱟᱯᱟᱫ ᱜᱤᱰᱤ ᱠᱟᱫ ᱠᱚᱣᱟ᱾ ᱮᱱᱠᱷᱟᱱ ᱱᱚᱣᱟ ᱠᱚᱫᱚ ᱱᱤᱛᱚᱜ ᱦᱚᱸ ᱡᱩᱫᱤ ᱵᱟᱵᱚᱱ ᱴᱷᱤᱠᱟᱹᱭᱮᱫᱼᱟ, ᱮᱱᱠᱷᱟᱱ ᱫᱚ ᱯᱟᱞᱮᱫ ᱟᱹᱰᱤ ᱡᱳᱨ ᱠᱚᱪᱞᱚᱛ ᱨᱮᱵᱚᱱ ᱯᱟᱲᱟᱜ ᱞᱟᱹᱜᱤᱫ᱾ ᱚᱱᱟ ᱠᱷᱟᱹᱛᱤᱨ ᱱᱤᱡᱮᱨ ᱱᱤᱡᱮᱨ ᱦᱟᱨᱮᱠ ᱵᱟᱨ ᱯᱷᱮᱥᱵᱩᱠ, ᱤᱭᱩᱴᱤᱭᱩᱵᱽ ᱪᱮ ᱟᱭᱢᱟ ᱜᱟᱱ ᱵᱷᱤᱰᱤᱭᱳ ᱢᱟᱫᱽᱫᱷᱚᱢ ᱛᱮ ᱟᱯᱮ ᱠᱚᱴᱷᱮᱱ ᱪᱤᱨᱜᱟᱹᱞ ᱢᱮᱥᱮᱡᱽ ᱱᱚᱣᱟ ᱜᱮᱞᱤᱧ ᱵᱷᱮᱡᱟᱭᱟ ᱠᱤ ᱱᱤᱡᱮ ᱟᱹᱛᱩ ᱨᱮᱱᱟᱜ ᱡᱟᱦᱮᱨ, ᱢᱟᱲᱜᱷᱟᱴᱤ ᱪᱮ ᱡᱟᱦᱟᱸ ᱜᱮ ᱵᱚᱸᱜᱟ ᱛᱷᱟᱱ ᱢᱮᱱᱟᱜᱼᱟ, ᱱᱩᱠᱩ ᱫᱚ ᱰᱤᱢᱟᱨᱠᱮᱥᱚᱱ ᱦᱚᱪᱚᱭ ᱢᱟ ᱥᱤᱳ ᱴᱷᱮᱱ᱾ ᱚᱛ ᱦᱟᱥᱟ ᱨᱮᱱᱟᱜ ᱠᱟᱹᱢᱤ ᱫᱚ ᱥᱤᱳ ᱟᱜ ᱠᱟᱱᱟ, ᱱᱮᱛᱟ ᱪᱮ ᱯᱚᱞᱤᱴᱤᱠᱟᱞ ᱪᱮ ᱦᱟᱱᱛᱮ ᱱᱟᱛᱮ ᱚᱠᱚᱭᱟᱜ ᱦᱚᱸ ᱵᱟᱝ ᱠᱟᱱᱟ᱾ ᱥᱤᱳ ᱴᱷᱮᱱ ᱜᱨᱟᱢ ᱥᱟᱵᱷᱟ, ᱟᱯᱮ ᱱᱤᱡᱮᱨ ᱟᱹᱛᱩ ᱨᱮᱱᱟᱜ ᱜᱨᱟᱢ ᱥᱟᱵᱷᱟ ᱨᱮ ᱚᱞ ᱯᱮ, ᱯᱟᱨᱤᱛ ᱯᱮ, ᱟᱨ ᱤᱥᱠᱮ ᱵᱟᱫ ᱥᱤᱳ ᱮᱢᱟᱭ ᱯᱮ, ᱟᱨ ᱚᱱᱟ ᱰᱤᱢᱟᱨᱠᱮᱥᱚᱱ ᱦᱚᱪᱚᱭ ᱯᱮ, ᱟᱨ ᱰᱤᱢᱟᱨᱠᱮᱥᱚᱱ ᱠᱟᱛᱮ ᱜᱷᱮᱨᱟᱵᱟᱱᱫᱤ ᱦᱚᱪᱚ ᱠᱟᱜ ᱯᱮ᱾ ᱱᱚᱣᱟ ᱟᱹᱰᱤ ᱡᱟᱹᱨᱩᱨᱤ ᱜᱮᱭᱟ᱾ ᱟᱨ ᱡᱟᱹᱨᱩᱲ ᱜᱷᱮᱨᱟᱵᱟᱱᱫᱤ ᱠᱟᱛᱮ ᱚᱱᱟ ᱫᱚ ᱢᱚᱛᱞᱚᱵ ᱯᱩᱨᱟᱹ ᱠᱚᱱᱯᱷᱟᱨᱢ ᱮᱱᱟ ᱠᱤ ᱚᱱᱟ ᱫᱚ ᱢᱟᱲᱜᱷᱟᱴᱤ ᱠᱟᱱᱟ, ᱱᱚᱣᱟ ᱫᱚ ᱤᱭᱟᱹ ᱠᱟᱱᱟ᱾ ᱞᱮᱠᱤᱱ ᱟᱵᱚᱨᱮᱱ ᱦᱚᱲ ᱱᱚᱣᱟ ᱦᱚᱸ ᱵᱟᱠᱚ ᱠᱟᱹᱢᱤ ᱫᱟᱲᱮᱭᱟᱜ ᱠᱟᱱᱟ᱾ ᱟᱹᱰᱤ ᱥᱤᱢᱯᱚᱞ ᱜᱮᱭᱟ, ᱩᱱᱟᱹᱜ ᱵᱮᱥ ᱵᱮᱥ ᱞᱟᱹᱭ ᱟᱯᱮᱭᱟ, ᱠᱟᱛᱷᱟᱭᱟᱵᱚᱱ, ᱜᱟᱞᱢᱟᱨᱟᱜ ᱟᱵᱚᱱ, ᱡᱮᱛᱮᱱᱟᱜ ᱜᱮ ᱦᱩᱭᱩᱜᱼᱟ, ᱞᱮᱠᱤᱱ ᱢᱟᱱᱟᱣ ᱟᱨ ᱵᱟᱛᱟᱣ ᱫᱚ ᱵᱟᱹᱱᱩᱜ ᱟᱹᱱᱤᱡ᱾ ᱮᱱᱠᱷᱟᱱ ᱢᱟᱱᱟᱣ ᱵᱟᱛᱟᱣ ᱟᱨ ᱠᱟᱹᱢᱤ ᱵᱟᱢ ᱠᱟᱹᱢᱤᱭᱟ, ᱮᱱᱠᱷᱟᱱ ᱫᱚ ᱟᱹᱛᱩ ᱫᱤᱥᱚᱢ ᱦᱚᱸ ᱵᱟᱭ ᱵᱟᱧᱪᱟᱜᱼᱟ᱾ ᱱᱤᱛᱚᱜ ᱚᱱᱟ ᱥᱛᱷᱤᱛᱤ, ᱟᱨ ᱚᱱᱟ ᱡᱩᱫᱤ ᱵᱟᱯᱮ ᱫᱟᱲᱮᱭᱟᱜ ᱠᱟᱱᱟ, ᱥᱤᱳ ᱵᱟᱯᱮ ᱫᱟᱲᱮᱭᱟᱜ ᱠᱟᱱᱟ, ᱟᱨᱦᱚᱸ ᱚᱱᱟ ᱨᱮᱱᱟᱜ ᱡᱟᱦᱟᱸ ᱞᱮᱠᱟ ᱥᱤᱮᱱᱴᱤ ᱮᱠᱴ ᱢᱮᱱᱟᱜᱼᱟ, ᱮᱥᱯᱤᱴᱤ ᱮᱠᱴ ᱢᱮᱱᱟᱜᱼᱟ, ᱱᱚᱣᱟ ᱨᱮᱱᱟᱜ ᱥᱯᱮᱥᱟᱞ ᱱᱚᱣᱟ ᱫᱷᱟᱨᱟ ᱜᱮ ᱚᱱᱟ ᱠᱟᱱᱟ ᱠᱤ ᱚᱠᱟ ᱞᱮᱠᱟᱛᱮ ᱵᱚᱸᱜᱟ ᱛᱷᱟᱱ ᱵᱟᱧᱪᱟᱜᱼᱟ, ᱚᱠᱟ ᱞᱮᱠᱟᱛᱮ ᱢᱟᱲᱜᱷᱟᱴᱤ ᱵᱟᱧᱪᱟᱜᱼᱟ᱾ ᱱᱚᱣᱟ ᱡᱩᱫᱤ ᱡᱟᱦᱟᱸᱭ ᱠᱚ ᱮᱥᱯᱤᱴᱤ ᱮᱠᱴ ᱵᱟᱯᱮ ᱵᱟᱲᱟᱭᱟ, ᱥᱤᱮᱱᱴᱤ ᱮᱠᱴ ᱵᱟᱯᱮ ᱵᱟᱲᱟᱭᱟ, ᱩᱱᱠᱩ ᱠᱚ ᱚᱱᱟ ᱧᱮᱞ ᱯᱮ᱾ ᱚᱱᱟ ᱫᱷᱟᱨᱟ ᱨᱮᱦᱚᱸ ᱱᱚᱣᱟᱭ ᱢᱮᱱ ᱟᱠᱟᱫᱼᱟ ᱠᱤ ᱢᱟᱲᱜᱷᱟᱴᱤ ᱠᱚ ᱪᱮ ᱡᱟᱦᱮᱨ ᱠᱚ, ᱡᱟᱦᱟᱸ ᱛᱤᱱᱟᱹᱜ ᱜᱮ ᱵᱚᱸᱜᱟ ᱛᱷᱟᱱ ᱠᱚ ᱢᱮᱱᱟᱜᱼᱟ, ᱯᱟᱦᱞᱟ ᱯᱨᱤᱯᱷᱟᱨᱮᱱᱥ ᱠᱟᱱᱟ ᱵᱟᱧᱪᱟᱣ ᱨᱮᱱᱟᱜ᱾ ᱟᱹᱫᱤᱵᱟᱹᱥᱤᱭᱟᱜ ᱠᱚ ᱡᱟᱦᱟᱸ ᱜᱮ ᱨᱤᱪᱩᱣᱟᱞᱥ ᱠᱟᱱᱟ ᱪᱮ ᱡᱟᱦᱟᱸ ᱜᱮ ᱡᱤᱱᱤᱥ ᱵᱚᱸᱜᱟ ᱵᱩᱨᱩ ᱛᱷᱟᱱ ᱠᱟᱱᱟ, ᱱᱚᱣᱟ ᱠᱚ ᱵᱟᱧᱪᱟᱣ ᱨᱮᱱᱟᱜ ᱯᱟᱦᱞᱟ ᱯᱨᱤᱯᱷᱟᱨᱮᱱᱥ ᱚᱱᱟ ᱠᱟᱹᱢᱤ ᱜᱮ ᱚᱱᱟ ᱠᱟᱱᱟ᱾ ᱮᱱᱠᱷᱟᱱ ᱱᱚᱜᱼᱚ ᱱᱚᱣᱟ ᱡᱤᱱᱤᱥ ᱠᱚ ᱠᱟᱹᱢᱤ ᱠᱟᱜ ᱢᱟ, ᱱᱤᱡᱮᱨ ᱟᱹᱛᱩ ᱨᱮᱱᱟᱜ ᱢᱟᱲᱜᱷᱟᱴᱤ, ᱱᱤᱡᱮᱨ ᱟᱹᱛᱩ ᱨᱮᱱᱟᱜ ᱡᱟᱦᱮᱨ ᱛᱷᱟᱱ, ᱱᱤᱡᱮᱨ ᱟᱹᱛᱩ ᱨᱮᱱᱟᱜ ᱜᱚᱥᱟᱬᱮ, ᱱᱤᱡᱮᱨ ᱟᱹᱛᱩ ᱨᱮᱱᱟᱜ ᱢᱟᱹᱡᱷᱤ ᱛᱷᱟᱱ, ᱱᱚᱣᱟ ᱠᱚᱫᱚ ᱚᱠᱚᱭᱮ ᱵᱟᱧᱪᱟᱣᱟ? ᱮᱴᱟᱜ ᱦᱚᱲ ᱫᱚ ᱵᱟᱝ ᱠᱚ ᱦᱤᱡᱩᱜᱼᱟ, ᱮᱴᱟᱜ ᱦᱚᱲ ᱫᱚ ᱵᱟᱧᱪᱟᱣ᱾ ᱚᱱᱟ ᱫᱚ ᱟᱵᱚ ᱜᱮᱵᱚᱱ ᱵᱟᱧᱪᱟᱣᱟ᱾ ᱟᱵᱚ ᱜᱮ ᱚᱱᱟ ᱵᱚᱱ ᱰᱤᱢᱟᱨᱠᱮᱥᱚᱱ ᱦᱚᱪᱚᱭᱟ, ᱟᱵᱚ ᱜᱮ ᱚᱱᱟ ᱵᱚᱱ ᱧᱩᱛᱩᱢ ᱨᱟᱠᱟᱵ ᱦᱚᱪᱚᱭᱟᱵᱚᱱ, ᱡᱟᱦᱟᱸ ᱞᱮᱠᱟ ᱮᱴᱟᱜ ᱠᱚᱠᱚ ᱨᱟᱠᱟᱵ ᱦᱚᱪᱚ ᱟᱠᱟᱫᱼᱟ᱾ ᱦᱚᱲᱟᱜ ᱜᱮ ᱫᱤᱱ ᱦᱤᱞᱳᱜ ᱵᱚᱱ ᱢᱮᱱᱟ, ᱟᱵᱚ ᱵᱚᱱ ᱠᱟᱹᱢᱤᱭᱟ, ᱟᱵᱚᱣᱟᱜ ᱠᱟᱹᱢᱤ ᱠᱟᱱᱟ, ᱟᱵᱚᱣᱟᱜ ᱡᱟᱦᱮᱨ, ᱟᱵᱚᱣᱟᱜ ᱢᱟᱲᱜᱷᱟᱴᱤ, ᱟᱵᱚᱣᱟᱜ ᱜᱚᱥᱟᱬᱮ, ᱟᱵᱚᱣᱟᱜ ᱢᱟᱹᱡᱷᱤ ᱛᱷᱟᱱ, ᱮᱴᱟᱜ ᱦᱚᱲ ᱫᱚ ᱵᱟᱭ ᱦᱤᱡᱩᱜᱼᱟ᱾ ᱛᱚ ᱟᱵᱚ ᱜᱮ ᱠᱟᱹᱢᱤ ᱦᱩᱭ ᱟᱵᱚᱱᱟ᱾ ᱛᱚ ᱚᱱᱟ ᱠᱷᱟᱹᱛᱤᱨ ᱠᱷᱟᱴᱚ ᱢᱚᱪᱟᱛᱮ ᱱᱤᱭᱟᱹ ᱜᱮ ᱢᱮᱱ ᱥᱟᱱᱟ ᱞᱤᱧᱟ, ᱱᱚᱣᱟ ᱵᱷᱤᱰᱤᱭᱳ ᱨᱮ ᱪᱮᱫ ᱦᱚᱸ ᱵᱟᱝ ᱠᱟᱱᱟ᱾ ᱦᱟᱹᱞᱤ ᱨᱮ ᱜᱷᱚᱴᱱᱟ ᱜᱷᱟᱴᱟᱣ ᱟᱠᱟᱱᱟ ᱥᱟᱨᱡᱚᱢ ᱫᱟᱜ ᱱᱤᱫᱤᱨ ᱴᱚᱞᱟ ᱟᱛᱳ ᱨᱮ, ᱚᱸᱰᱮᱱᱟᱜ ᱢᱟᱲᱜᱷᱟᱹᱴᱤ ᱨᱮ ᱠᱤᱪᱷᱩ ᱜᱟᱱ ᱦᱚᱲ ᱠᱚ ᱠᱟᱵᱽᱡᱟ ᱨᱮᱱᱟᱝ ᱠᱚ ᱪᱮᱥᱴᱟ ᱟᱠᱟᱫᱼᱟ᱾ ᱟᱨ ᱚᱱᱟ ᱠᱷᱟᱹᱛᱤᱨ ᱛᱮ ᱡᱩᱫᱤ ᱱᱚᱝᱠᱟ ᱜᱮ ᱵᱟᱵᱚᱱ ᱤᱭᱟᱹ, ᱚᱱᱠᱟ ᱜᱮ ᱦᱟᱹᱞᱤ ᱨᱮ ᱟᱫᱤᱛᱯᱩᱨ ᱱᱟᱜᱟᱨ ᱱᱤᱜᱚᱢ ᱪᱷᱮᱛᱨᱚ ᱨᱮ ᱯᱟᱲᱟᱜ ᱠᱟᱱᱟ, ᱥᱮᱫᱟᱭ ᱫᱚ ᱟᱹᱛᱩ ᱫᱤᱥᱚᱢ ᱜᱮ ᱛᱟᱦᱮᱸᱜᱼᱟ, ᱢᱟᱹᱡᱷᱤ ᱴᱚᱞᱟ ᱵᱚᱱ ᱢᱮᱛᱟᱜᱟᱜ ᱠᱟᱱᱟ᱾ ᱱᱚᱣᱟ ᱢᱟᱹᱡᱷᱤ ᱴᱚᱞᱟ ᱨᱮᱱᱟᱜ ᱢᱟᱲᱜᱷᱟᱹᱴᱤ ᱨᱮᱦᱚᱸ ᱥᱚᱨᱠᱟᱨᱟᱜ ᱦᱟᱱᱟ ᱱᱚᱣᱟ ᱯᱨᱚᱡᱮᱠᱴ ᱟᱹᱜᱩ ᱠᱟᱛᱮᱫ ᱠᱚ ᱤᱭᱟᱹ ᱞᱮᱫᱟ᱾ ᱟᱨ ᱚᱱᱠᱟ ᱜᱮ ᱟᱹᱰᱤ ᱰᱷᱮᱨ ᱢᱮᱱᱟᱜᱼᱟ᱾ ᱢᱤᱫᱴᱤᱡ ᱫᱚ ᱪᱮᱫ ᱞᱮᱠᱟ ᱞᱤᱧ ᱞᱟᱹᱭ ᱟᱯᱮᱭᱟ, ᱯᱩᱨᱟᱹ ᱵᱷᱟᱨᱚᱛ ᱵᱚᱨᱥᱚ ᱨᱮ ᱡᱩᱫᱤ ᱵᱚᱱ ᱧᱮᱞᱟ, ᱵᱟᱵᱚᱱ ᱰᱤᱢᱟᱨᱠᱮᱥᱚᱱ ᱦᱚᱪᱚᱭᱟ, ᱵᱟᱵᱚᱱ ᱥᱤ ᱳ ᱴᱷᱮᱱ ᱱᱟᱠᱥᱟ ᱨᱮ ᱵᱟᱵᱚᱱ ᱪᱟᱲᱦᱟᱣ ᱦᱚᱪᱚᱭᱟ ᱠᱤ ᱱᱚᱣᱟ ᱫᱚ ᱢᱟᱲᱜᱷᱟᱹᱴᱤ ᱡᱟᱭᱜᱟ ᱠᱟᱱᱟ, ᱮᱱᱠᱷᱟᱱ ᱦᱤᱡᱩᱜ ᱠᱟᱱ ᱫᱤᱱ ᱱᱚᱣᱟ ᱫᱚ ᱪᱮᱫ ᱦᱚᱸ ᱵᱟᱝ ᱠᱟᱱᱟ᱾ ᱱᱤᱛᱚᱜ ᱦᱤᱡᱩᱜ ᱠᱟᱱ ᱫᱤᱱ ᱟᱹᱰᱤ ᱰᱷᱮᱨ ᱠᱷᱚᱨᱪᱟ ᱛᱮ, ᱡᱟᱦᱟᱸ ᱞᱮᱠᱟ ᱴᱟᱭᱳ ᱠᱳᱢᱯᱟᱱᱤ ᱛᱮ ᱥᱤᱫᱟᱹᱰᱤ ᱟᱹᱛᱩ ᱨᱮᱱᱟᱝ ᱡᱟᱦᱮᱨ ᱜᱟᱲ ᱢᱟᱞᱚᱴ ᱠᱮᱜᱼᱟᱭ᱾ ᱢᱮᱱᱠᱷᱟᱱ ᱦᱚᱲ ᱢᱟ ᱢᱮᱱᱟᱜ ᱠᱚᱜᱮᱭᱟ, ᱡᱟᱦᱮᱨ ᱜᱟᱲᱮ ᱮᱥᱮᱫ ᱠᱮᱜᱼᱟ, ᱪᱟᱵᱟᱭ᱾ ᱢᱮᱱᱠᱷᱟᱱ ᱚᱱᱟ ᱵᱚᱸᱜᱟ ᱵᱩᱨᱩ ᱞᱟᱹᱜᱤᱫ ᱦᱩᱱᱟᱹᱝ ᱛᱟᱦᱮᱸ ᱫᱚᱨᱠᱟᱨ ᱛᱟᱦᱮᱸᱫ᱾ ᱪᱮᱫᱟᱜ ᱠᱤ ᱮᱴᱟᱜ ᱠᱚᱣᱟᱜ ᱵᱚᱸᱜᱟ ᱵᱩᱨᱩ ᱛᱷᱟᱱ ᱢᱟᱠᱚ ᱵᱟᱧᱪᱟᱣ ᱟᱠᱚ ᱠᱟᱱ, ᱮᱱᱠᱷᱟᱱ ᱟᱹᱫᱤᱢ ᱠᱚᱣᱟᱜ ᱫᱚ ᱪᱮᱫᱟᱜ ᱵᱟᱝ? ᱚᱱᱠᱟᱜᱮ ᱰᱤᱢᱟᱨᱠᱮᱥᱚᱱ ᱵᱟᱝᱛᱮ, ᱜᱷᱮᱨᱟ ᱵᱟᱝᱛᱮ ᱵᱟᱨᱢᱟ ᱢᱟᱹᱦᱤᱥ ᱡᱟᱦᱮᱨ ᱵᱚᱱ ᱧᱮᱞᱮᱫ ᱜᱮᱭᱟ, ᱪᱮᱫ ᱫᱚᱥᱟ ᱨᱮ ᱢᱮᱱᱟᱜᱼᱟ? ᱠᱟᱫᱢᱟ ᱡᱟᱦᱮᱨ ᱪᱮᱫ ᱫᱚᱥᱟ ᱨᱮ ᱛᱟᱦᱮᱸ, ᱱᱤᱛᱚᱜ ᱚᱱᱟ ᱜᱷᱮᱨᱟ ᱵᱚᱱᱫᱤᱭᱮᱱ ᱛᱮ ᱛᱤᱱᱟᱹᱜ ᱱᱟᱯᱟᱭᱮᱱᱟ᱾ ᱱᱤᱛᱚᱜ ᱵᱟᱨᱢᱟ ᱢᱟᱹᱦᱤᱥ ᱡᱟᱦᱮᱨ ᱵᱟᱭ ᱜᱷᱮᱨᱟ ᱵᱚᱱᱫᱤ ᱟᱠᱟᱱᱟ, ᱚᱱᱟ ᱪᱮᱫ ᱫᱚᱥᱟ ᱵᱚᱱ ᱧᱮᱞᱮᱜᱼᱟ? ᱡᱟᱦᱟᱸᱭ ᱜᱮᱠᱚ ᱚᱱᱠᱟ ᱛᱮᱠᱚ ᱯᱟᱨᱚᱢᱚᱜ ᱠᱟᱱᱟ, ᱛᱷᱩᱣᱟᱜ ᱠᱟᱱ, ᱪᱤᱠᱟᱹ ᱮᱢ ᱟᱠᱷᱟᱨᱟᱜ ᱠᱟᱱᱟ, ᱟᱹᱰᱤ ᱜᱟᱱ ᱡᱤᱱᱤᱥ ᱚᱱᱠᱟ, ᱢᱟᱱᱮ, ᱩᱱᱟᱹᱜ ᱠᱷᱟᱨᱟᱯ ᱵᱩᱡᱷᱟᱹᱜ ᱠᱟᱱᱟ᱾ ᱮᱱᱠᱷᱟᱱ ᱢᱮᱢᱮᱱ ᱦᱚᱸ ᱵᱟᱭ ᱥᱟᱜ ᱱᱟ, ᱩᱱᱟᱹᱜ ᱥᱛᱷᱤᱛᱤ ᱠᱷᱟᱨᱟᱯᱟ ᱛᱟᱵᱚ᱾ ᱚᱱᱟ ᱠᱷᱟᱹᱛᱤᱨ ᱜᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ ᱥᱟᱱᱟᱢ ᱡᱟᱭᱜᱟ ᱨᱮ, ᱠᱷᱟᱹᱞᱤ ᱡᱷᱟᱲᱠᱷᱚᱸᱰ ᱮᱠᱞᱟ ᱨᱮᱫᱚ ᱵᱟᱝᱜᱮ, ᱯᱩᱨᱟᱹ ᱯᱨᱤᱛᱷᱤᱵᱤ ᱵᱷᱤᱛᱤᱨ ᱨᱮ ᱡᱟᱦᱟᱸ ᱨᱮᱜᱮ ᱟᱹᱫᱤᱢ ᱠᱚ ᱢᱮᱱᱟᱜ ᱵᱚᱱᱟ, ᱟᱵᱚ ᱱᱤᱡᱮᱨ ᱱᱤᱡᱮᱨᱟᱜ ᱚᱛ ᱦᱟᱥᱟ ᱨᱮ ᱡᱟᱦᱟᱸ ᱜᱮ ᱡᱟᱦᱮᱨ ᱵᱚᱸᱜᱟ ᱵᱩᱨᱩ ᱛᱷᱟᱱ ᱛᱟᱵᱚᱱ ᱢᱮᱱᱟᱜᱼᱟ, ᱢᱟᱲᱜᱷᱟᱹᱴᱤ ᱢᱮᱱᱟᱜᱼᱟ, ᱱᱚᱣᱟ ᱠᱚᱫᱚ ᱵᱟᱧᱪᱟᱣ ᱢᱟ, ᱱᱚᱣᱟ ᱠᱚᱫᱚ ᱰᱤᱢᱟᱨᱠᱮᱥᱚᱱ ᱦᱚᱪᱚᱭ ᱢᱟ, ᱱᱚᱣᱟ ᱠᱚᱫᱚ ᱚᱸᱰᱮᱱᱤᱡ ᱥᱚᱨᱠᱟᱨ ᱪᱮ ᱚᱸᱰᱮᱱᱤᱡ ᱠᱟᱨᱭᱚᱯᱟᱞᱚᱠ ᱚᱫᱷᱤᱠᱟᱨᱤ ᱠᱚ ᱡᱟᱦᱟᱸᱭ ᱠᱚ ᱢᱮᱱᱟᱜ ᱠᱚᱣᱟ, ᱱᱩᱠᱩ ᱠᱚᱴᱷᱮᱱ ᱧᱟᱯᱟᱢ ᱠᱟᱛᱮᱫ ᱚᱱᱟ ᱠᱚᱫᱚ ᱚᱞ ᱛᱚᱞ ᱦᱚᱪᱚ ᱠᱟᱜ ᱢᱟ, ᱚᱱᱟ ᱠᱚᱫᱚ ᱨᱟᱠᱟᱵ ᱦᱚᱪᱚ ᱠᱟᱜ ᱢᱟ᱾ ᱟᱹᱰᱤ ᱞᱟᱹᱠᱛᱤᱭᱟᱱ ᱡᱤᱱᱤᱥ ᱠᱟᱱᱟ᱾ ᱱᱚᱣᱟ ᱦᱤᱡᱩᱜ ᱠᱟᱱ ᱫᱤᱱ ᱟᱹᱰᱤ ᱢᱟᱨᱟᱝ ᱜᱷᱟᱛᱚᱠᱚᱜᱼᱟ᱾ ᱟᱨ ᱟᱹᱰᱤ ᱢᱟᱨᱟᱝ ᱢᱟᱨᱟᱝ ᱢᱟᱲᱜᱷᱟᱹᱴᱤ ᱠᱚ ᱛᱟᱵᱚᱱ ᱢᱮᱱᱟᱜᱼᱟ, ᱡᱟᱦᱮᱨ ᱠᱚ ᱢᱮᱱᱟᱜᱼᱟ, ᱱᱚᱣᱟ ᱠᱚ ᱡᱩᱫᱤ ᱵᱟᱵᱚᱱ ᱰᱤᱢᱟᱨᱠᱮᱥᱚᱱ ᱦᱚᱪᱚᱭᱟ, ᱥᱚᱨᱠᱟᱨᱟᱜ ᱱᱚᱡᱚᱨ, ᱵᱤᱵᱷᱤᱱ ᱯᱨᱚᱠᱟᱨᱟᱜ ᱭᱳᱡᱽᱱᱟ ᱦᱤᱡᱩᱜ ᱠᱟᱱᱟ, ᱦᱟᱱᱟ ᱱᱟᱣᱟ ᱦᱤᱡᱩᱜ ᱠᱟᱱᱟ, ᱮᱱᱠᱷᱟᱱ ᱛᱩᱨᱟᱹᱱᱛ, ᱮᱱᱠᱷᱟᱱ ᱡᱩᱫᱤ ᱱᱚᱣᱟ ᱢᱤᱫᱴᱤᱡ ᱱᱟᱠᱥᱟ ᱨᱮᱵᱚᱱ ᱪᱟᱲᱦᱟᱣ ᱠᱟᱜᱼᱟ, ᱮᱱᱠᱷᱟᱱ ᱩᱱᱤ ᱦᱚᱸ ᱜᱟᱯᱟᱭ ᱵᱚᱛᱚᱨᱚᱜᱼᱟ, ᱡᱟᱦᱟᱱᱟᱜ ᱠᱟᱹᱢᱤ ᱦᱚᱨᱚᱵᱚᱨᱚ ᱵᱟᱭ ᱫᱟᱲᱮᱭᱟᱜᱼᱟ᱾ ᱟᱫᱚ ᱢᱟ, ᱱᱚᱣᱟ ᱵᱷᱤᱰᱤᱭᱳ ᱡᱩᱫᱤ ᱱᱟᱯᱟᱭ ᱵᱚᱱ ᱵᱩᱡᱷᱟᱹᱣ ᱠᱮᱜᱼᱟ, ᱵᱮᱥ ᱵᱮᱱ ᱵᱩᱡᱷᱟᱹᱣ ᱠᱮᱫ, ᱮᱱᱠᱷᱟᱱ ᱟᱨᱦᱚᱸ ᱟᱵᱚᱨᱮᱱ ᱦᱚᱲ ᱠᱚ ᱥᱮᱭᱟᱨ ᱟᱠᱚ ᱢᱟ᱾ ᱟᱨ ᱡᱩᱫᱤ ᱡᱟᱦᱟᱸᱭ ᱱᱟᱣᱟ ᱜᱮᱭᱟ ᱵᱚᱱ ᱱᱚᱣᱟ ᱪᱮᱱᱮᱞ ᱨᱮ, ᱮᱱᱠᱷᱟᱱ ᱩᱱᱠᱩ ᱱᱚᱣᱟ ᱪᱮᱱᱮᱞ ᱥᱟᱵᱥᱠᱨᱟᱭᱤᱵ ᱠᱟᱜ ᱢᱟ, ᱛᱟᱠᱤ ᱟᱨᱦᱚᱸ ᱱᱚᱝᱠᱟ ᱜᱮ ᱟᱯᱮ ᱠᱚ ᱛᱟᱞᱟᱨᱮ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ ᱟᱨ ᱵᱮᱥ ᱠᱟᱛᱷᱟ ᱠᱚ ᱞᱟᱹᱯᱟᱹᱭ ᱨᱮᱱᱟᱜ ᱪᱮᱯᱮᱫ ᱞᱤᱧ ᱠᱚᱨᱟᱣᱟ᱾ ᱦᱟᱸ, ᱟᱨ ᱡᱩᱫᱤ ᱱᱤᱛᱚᱜ ᱦᱟᱹᱵᱤᱡ ᱟᱹᱞᱤᱧᱟᱜ ᱣᱮᱵᱥᱟᱭᱤᱴ ᱨᱮ ᱟᱹᱣᱨᱤ ᱵᱚᱱ ᱪᱟᱞᱟᱜᱼᱟ, www.adhimdigital.in ᱨᱮ ᱪᱟᱞᱟᱣ ᱠᱟᱛᱮ ᱚᱸᱰᱮ ᱨᱮᱡᱤᱥᱴᱨᱮᱥᱚᱱ ᱠᱟᱜ ᱢᱟ, ᱛᱟᱠᱤ ᱟᱯᱮ ᱠᱚ ᱥᱟᱶ ᱡᱳᱜᱟᱡᱳᱜᱽ ᱟᱨ ᱜᱟᱯᱟᱞᱢᱟᱨᱟᱣ ᱟᱨ ᱪᱮ ᱦᱤᱡᱩᱜ ᱠᱟᱱ ᱫᱤᱱ ᱡᱟᱦᱟᱸ ᱵᱚᱱ ᱠᱟᱹᱢᱤ ᱠᱟᱱᱟ, ᱱᱚᱣᱟ ᱠᱚ ᱟᱯᱮ ᱥᱟᱶ ᱞᱟᱹᱯᱟᱹᱭ ᱪᱟᱯᱟᱞ ᱫᱟᱲᱮᱭᱟᱜᱼᱟ ᱵᱚᱱ᱾ ᱟᱨ ᱵᱮᱥ ᱛᱮ ᱥᱟᱱᱛᱟᱲ ᱥᱚᱢᱟᱡᱟᱜ ᱡᱟᱦᱟᱸ ᱟᱹᱨᱤᱪᱟᱹᱞᱤ ᱠᱚ ᱢᱮᱱᱟᱜᱼᱟ, ᱞᱮᱠ ᱵᱷᱮᱠ ᱠᱚ ᱢᱮᱱᱟᱜᱼᱟ, ᱪᱮ ᱵᱟᱝ ᱡᱟᱦᱟᱸ ᱵᱷᱟᱥᱟ ᱛᱟᱵᱚᱱ ᱢᱮᱱᱟᱜᱼᱟ, ᱱᱚᱣᱟ ᱵᱟᱧᱪᱟᱣ ᱞᱟᱹᱜᱤᱫ ᱠᱟᱹᱢᱤ ᱠᱚ ᱟᱹᱰᱤ ᱰᱷᱮᱨ ᱚᱱᱠᱟᱱ ᱜᱮ ᱠᱟᱹᱢᱤ ᱢᱮᱱᱟᱜᱼᱟ᱾ ᱢᱮᱱᱠᱷᱟᱱ ᱡᱚᱯᱲᱟᱣ ᱥᱟᱹᱜᱟᱹᱭ ᱛᱟᱦᱮᱱ ᱠᱷᱟᱱ ᱫᱚ ᱟᱹᱰᱤ ᱜᱟᱱ ᱵᱚᱱ ᱠᱟᱹᱢᱤ ᱫᱟᱲᱮᱭᱟᱜᱼᱟ᱾ ᱢᱟ ᱛᱚᱵᱮ ᱛᱮᱦᱮᱧ ᱞᱟᱹᱜᱤᱫ ᱫᱚ ᱱᱤᱝᱠᱟᱹ ᱜᱮ᱾ ᱥᱟᱱᱟᱢ ᱠᱚ ᱡᱚᱦᱟᱨ, ᱟᱹᱰᱤ ᱟᱹᱰᱤ ᱥᱟᱨᱦᱟᱣ᱾